ᱡᱚᱦᱟᱨ ᱜᱮ, ᱦᱟᱲᱟᱢ ᱟᱲᱟᱝ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱞᱟᱦᱟᱛᱮ ᱡᱟᱦᱟᱸ ᱵᱟᱨᱭᱟ ᱯᱮᱭᱟ ᱮᱯᱤᱥᱳᱰ ᱟᱵᱚ ᱵᱚᱱ ᱧᱮᱞ ᱠᱟᱫᱟ ᱱᱚᱣᱟ ᱨᱟᱠᱷᱟ ᱫᱚᱦᱚ ᱵᱟᱠᱷᱳᱞ ᱨᱮ, ᱟᱨ ᱚᱱᱠᱟ ᱞᱮᱠᱟᱜᱮ ᱠᱩᱲᱤ ᱠᱚᱣᱟᱜ ᱥᱟᱯᱟᱵ ᱦᱚᱸ ᱱᱚᱰᱮ ᱢᱮᱱᱟᱜᱼᱟ᱾ ᱟᱨ ᱚᱱᱟ ᱤᱭᱟᱹ ᱛᱮᱜᱮ ᱱᱩᱠᱩ ᱠᱩᱲᱤ ᱠᱚᱜᱮ ᱚᱱᱟ ᱠᱚᱠᱚ ᱞᱟᱹᱭᱟ᱾ ᱟᱨ ᱤᱧ ᱥᱚᱸᱜᱮ ᱛᱮ ᱱᱤᱛᱚᱜ ᱢᱮᱱᱟᱜ ᱠᱚᱣᱟ ᱱᱩᱭ ᱠᱩᱱᱟᱹᱢᱤ ᱵᱟᱥᱠᱮ, ᱥᱩᱱᱟᱢᱤ ᱵᱟᱥᱠᱮ ᱟᱨ ᱥᱩᱢᱤ ᱵᱟᱥᱠᱮ᱾ ᱱᱩᱠᱩ ᱡᱚᱛᱚ ᱦᱚᱲᱛᱮ ᱱᱚᱣᱟ ᱠᱚᱠᱚ ᱞᱟᱹᱭᱟ, ᱡᱟᱦᱟᱸ ᱠᱚ ᱟᱵᱚ ᱱᱤᱛᱚᱜ ᱵᱚᱱ ᱧᱮᱞᱟ ᱱᱟᱦᱟᱜ᱾ ᱟᱨ ᱠᱮᱢᱮᱨᱟ ᱛᱟᱭᱱᱚᱢ ᱨᱮ ᱯᱚᱨᱮᱥ ᱥᱚᱨᱮᱱ ᱢᱮᱱᱟᱭᱟ᱾ ᱱᱩᱭ ᱦᱚᱸ ᱱᱚᱣᱟ ᱞᱟᱹᱜᱤᱫ ᱟᱹᱰᱤ ᱜᱚᱲᱚ ᱥᱚᱯᱚᱦᱚᱫ ᱮ ᱮᱢ ᱮᱫᱟ᱾ ᱟᱪᱪᱷᱟ, ᱠᱩᱱᱟᱹᱢᱤ, ᱱᱚᱰᱮ ᱞᱟᱹᱭ ᱛᱟᱵᱚᱱ ᱢᱮ, ᱱᱚᱣᱟ ᱡᱟᱦᱟᱸ ᱥᱟᱯᱟᱵ ᱧᱮᱞᱚᱜ ᱠᱟᱱᱟ, ᱱᱚᱣᱟ ᱫᱚ ᱪᱮᱫ ᱧᱩᱛᱩᱢ ᱠᱟᱱᱟ ᱟᱨ ᱚᱠᱟ ᱡᱚᱠᱷᱟᱡ ᱱᱚᱣᱟ ᱠᱚ ᱵᱮᱣᱦᱟᱨᱟ? ᱱᱚᱜᱼᱚᱭ ᱱᱤᱭᱟᱹ ᱫᱚᱠᱚ ᱢᱮᱛᱟᱜ ᱠᱟᱱᱟ ᱦᱤᱥᱤᱞᱤ᱾ ᱛᱚ ᱱᱤᱭᱟᱹ ᱫᱚᱠᱚ ᱦᱚᱨᱚᱜᱟ ᱛᱤ ᱨᱮ᱾ ᱟᱨ ᱱᱚᱜᱼᱚᱭ ᱫᱚᱵᱚᱱ ᱧᱮᱞ ᱫᱟᱲᱮᱭᱟᱜᱼᱟ, ᱞᱟᱦᱟᱛᱮᱱ ᱦᱚᱲ ᱜᱮ ᱰᱷᱮᱨ ᱠᱚ ᱦᱚᱨᱚᱜ ᱮᱫ ᱠᱟᱱ ᱛᱟᱦᱮᱸᱫ, ᱠᱤᱱᱛᱩ ᱱᱮᱛᱟᱨ ᱫᱚ ᱛᱷᱚᱲᱟ ᱛᱷᱚᱲᱟ ᱠᱚᱢ ᱪᱟᱞᱟᱜ ᱠᱟᱱᱟ ᱱᱚᱜᱼᱚᱭ ᱱᱤᱭᱟᱹ ᱵᱮᱵᱚᱦᱟᱨ ᱫᱚ᱾ ᱟᱨ ᱴᱷᱤᱠ᱾ ᱟᱨ ᱱᱚᱣᱟ ᱨᱮᱭᱟᱜ ᱡᱟᱦᱟᱸᱛᱮ, ᱡᱟᱦᱟᱸ ᱞᱮᱠᱟ ᱱᱤᱛᱚᱜ ᱟᱵᱚ ᱵᱚᱱ ᱧᱮᱞᱮᱫ ᱠᱟᱱᱟ, ᱱᱚᱝᱠᱟ ᱵᱮᱱᱟᱣ ᱠᱚᱦᱚᱸ ᱱᱮᱛᱟᱨ ᱵᱟᱹᱱᱩᱜ ᱠᱚᱣᱟ ᱟᱨ ᱵᱮᱣᱦᱟᱨ ᱦᱚᱸ ᱵᱟᱹᱱᱩᱜ ᱠᱚᱣᱟ᱾ ᱟᱨ ᱡᱟᱦᱟᱸ ᱞᱮᱠᱟ ᱟᱵᱚ ᱠᱩᱱᱟᱹᱢᱤ ᱞᱟᱹᱭᱟᱫ ᱵᱚᱱᱟ, ᱟᱵᱚ ᱱᱚᱰᱮ ᱪᱤᱛᱟᱹᱨ ᱨᱮ ᱟᱵᱚ ᱵᱚᱱ ᱧᱮᱞ ᱫᱟᱲᱮᱭᱟᱜ ᱠᱟᱱᱟ, ᱡᱟᱦᱟᱸ ᱫᱚ ᱥᱩᱯᱩᱨᱮ ᱦᱚᱨᱚᱜ ᱟᱠᱟᱫ, ᱱᱚᱣᱟ ᱫᱚ ᱴᱷᱤᱠ ᱚᱱᱟ ᱥᱩᱯᱩ ᱨᱮᱜᱮ ᱠᱚ ᱦᱚᱨᱚᱜᱟ᱾ ᱚᱱᱟ ᱥᱟᱶ ᱥᱚᱸᱜᱮ ᱛᱮ ᱟᱵᱚ ᱱᱚᱰᱮ ᱵᱚᱱ ᱧᱮᱞᱮᱫ ᱠᱟᱱᱟ ᱥᱟᱠᱚᱢ᱾ ᱱᱚᱣᱟ ᱦᱚᱸ ᱟᱵᱚ ᱵᱚᱱ ᱧᱮᱞ ᱫᱟᱲᱮᱭᱟᱜ ᱠᱟᱱᱟ ᱚᱠᱟ ᱴᱷᱮᱱ ᱠᱚ ᱵᱮᱣᱦᱟᱨᱟ, ᱱᱚᱣᱟ ᱪᱤᱛᱟᱹᱨ ᱨᱮᱜᱮ ᱢᱮᱱᱟᱜᱼᱟ᱾ ᱟᱨ ᱥᱮ ᱱᱚᱰᱮ ᱟᱵᱚ ᱚᱞ ᱢᱮᱱᱟᱜᱼᱟ, ᱟᱵᱚ ᱚᱞ ᱨᱮᱦᱚᱸ ᱟᱵᱚ ᱵᱚᱱ ᱧᱮᱞ ᱫᱟᱲᱮᱭᱟᱜᱼᱟ ᱚᱠᱟ ᱠᱚᱨᱮ ᱱᱚᱣᱟ ᱵᱮᱣᱦᱟᱨ ᱦᱩᱭᱩᱜᱼᱟ᱾ ᱵᱤᱥᱮᱥ ᱠᱟᱭᱛᱮ ᱱᱩᱠᱩ ᱟᱵᱚ ᱡᱟᱦᱟᱸ ᱠᱚ ᱞᱟᱹᱭ ᱟᱵᱚᱱ ᱠᱟᱱᱟ ᱱᱤᱛᱚᱜ, ᱠᱩᱱᱟᱹᱢᱤ, ᱥᱩᱱᱟᱹᱢᱤ ᱟᱨ ᱥᱩᱢᱤ, ᱱᱩᱠᱩ ᱫᱚ ᱱᱚᱣᱟ ᱪᱤᱪᱤᱫ ᱨᱮ ᱢᱮᱱᱟᱜ ᱠᱚᱣᱟ᱾ ᱪᱮᱫᱟᱜ ᱥᱮ ᱱᱤᱛᱚᱜ ᱱᱚᱣᱟ ᱠᱚ ᱡᱤᱱᱤᱥ ᱵᱟᱝ ᱧᱮᱞ ᱧᱟᱢᱚᱜ ᱠᱟᱱᱟ᱾ ᱟᱨ ᱚᱱᱟ ᱤᱭᱟᱹ ᱛᱮᱜᱮ ᱱᱚᱣᱟ ᱠᱚᱠᱚ ᱪᱮᱫ ᱮᱫ ᱠᱟᱱᱟ, ᱚᱠᱟ ᱡᱚᱠᱷᱟᱡ ᱚᱠᱟ ᱠᱚ ᱵᱮᱣᱦᱟᱨᱟ ᱥᱮ ᱪᱮᱫ ᱞᱮᱠᱟ, ᱱᱚᱣᱟ ᱚᱱᱠᱟ ᱞᱮᱠᱟᱜᱮ ᱟᱨᱦᱚᱸ ᱱᱚᱰᱮ ᱟᱵᱚ ᱢᱤᱫᱴᱮᱡ ᱪᱤᱛᱟᱹᱨ ᱵᱚᱱ ᱧᱮᱞᱮᱫ ᱠᱟᱱᱟ, ᱱᱚᱣᱟ ᱫᱚ ᱪᱮᱫ ᱧᱩᱛᱩᱢ ᱠᱟᱱᱟ? ᱱᱤᱭᱟᱹ ᱫᱚ ᱦᱩᱭᱩᱜ ᱠᱟᱱᱟ ᱢᱟᱞᱟ, ᱡᱩᱜᱤ ᱢᱟᱞᱟ᱾ ᱴᱷᱤᱠ᱾ ᱟᱪᱪᱷᱟ, ᱡᱩᱜᱤ ᱢᱟᱞᱟ ᱦᱚᱸ ᱚᱠᱟ ᱴᱷᱮᱱ ᱠᱚ ᱦᱚᱨᱚᱜᱟ, ᱟᱵᱚ ᱚᱸᱰᱮ ᱪᱤᱛᱟᱹᱨ ᱨᱮ ᱟᱵᱚ ᱵᱚᱱ ᱧᱮᱞ ᱫᱟᱲᱮᱭᱟᱜ ᱠᱟᱱᱟ᱾ ᱚᱱᱟ ᱥᱟᱶ ᱥᱚᱸᱜᱮ ᱛᱮ ᱱᱚᱰᱮ ᱟᱨᱦᱚᱸ ᱟᱵᱚ ᱵᱚᱱ ᱧᱮᱞ ᱫᱟᱲᱮᱭᱟᱜ ᱠᱟᱱᱟ, ᱱᱤᱭᱟᱹ ᱫᱚ ᱥᱩᱞᱟᱹᱠ ᱠᱚ ᱢᱮᱛᱟᱜ ᱠᱟᱱᱟ᱾ ᱚᱸᱰᱮ ᱥᱩᱫ ᱨᱮᱠᱚ ᱞᱟᱜᱟᱣᱟ᱾ ᱢᱤᱢᱤᱫᱴᱮᱡ ᱦᱚᱨᱚᱜ ᱟᱜ ᱪᱮᱛᱟᱱ ᱨᱮ ᱱᱚᱰᱮ ᱯᱷᱳᱴᱳ ᱢᱮᱱᱟᱜᱼᱟ, ᱡᱮᱢᱚᱱ ᱦᱚᱲ ᱠᱚᱠᱚ ᱧᱮᱞ ᱠᱟᱛᱮᱫ ᱦᱚᱸ ᱡᱮᱢᱚᱱ ᱠᱚ ᱵᱩᱡᱷᱟᱹᱣ ᱫᱟᱲᱮᱭᱟᱜᱼᱟ, ᱡᱮᱞᱮᱠᱟ ᱡᱚᱛᱚ ᱥᱚᱢᱚᱭ ᱱᱚᱰᱮ ᱞᱟᱹᱞᱟᱹᱭ ᱠᱚ ᱵᱟᱠᱚ ᱛᱟᱦᱮᱸ ᱫᱟᱲᱮᱭᱟᱜᱼᱟ ᱥᱮ ᱵᱟᱠᱚ ᱛᱟᱦᱮᱱᱟ᱾ ᱢᱮᱱᱠᱷᱟᱱ ᱡᱟᱦᱟᱸᱭ ᱠᱚ ᱦᱤᱡᱩᱜᱼᱟ, ᱩᱱᱠᱩᱣᱟᱜ ᱥᱩᱵᱤᱫᱷᱟ ᱞᱟᱹᱜᱤᱫ ᱛᱮ ᱱᱚᱰᱮ ᱯᱷᱳᱴᱳ ᱠᱚ ᱮᱢ ᱢᱮᱱᱟᱜᱼᱟ᱾ ᱚᱱᱟ ᱥᱟᱶ ᱥᱚᱸᱜᱮ ᱛᱮ ᱟᱵᱚ ᱟᱨᱦᱚᱸ ᱥᱟᱢᱟᱝ ᱥᱮᱫ ᱟᱵᱚ ᱵᱚᱱ ᱧᱮᱞᱟ, ᱟᱨᱦᱚᱸ ᱱᱚᱝᱠᱟᱱ ᱥᱟᱯᱟᱵ ᱢᱮᱱᱟᱜᱼᱟ, ᱡᱟᱦᱟᱸ ᱫᱚ ᱥᱟᱶᱛᱟ ᱨᱮ ᱮᱱᱟᱱ ᱛᱟᱦᱮᱸ ᱠᱟᱱᱟ᱾ ᱱᱤᱛᱚᱜ ᱱᱚᱣᱟ ᱠᱚ ᱵᱤᱥᱮᱥ ᱠᱟᱭᱛᱮ ᱡᱷᱟᱲᱠᱷᱚᱸᱰ ᱴᱚᱴᱷᱟ ᱨᱮ ᱢᱤᱫ ᱵᱟᱨ ᱡᱟᱭᱜᱟ ᱨᱮ ᱧᱮᱞᱚᱜ ᱠᱟᱱᱟ, ᱢᱮᱱᱠᱷᱟᱱ ᱟᱹᱰᱤ ᱟᱭᱢᱟ ᱡᱟᱭᱜᱟ ᱨᱮᱜᱮ ᱱᱚᱣᱟ ᱫᱚ ᱟᱫ ᱞᱮᱠᱟ ᱟᱫ ᱟᱠᱟᱱᱟ᱾ ᱱᱤᱛᱚᱜ ᱡᱟᱦᱟᱸ ᱵᱚᱱ ᱧᱮᱞᱮᱫ ᱠᱟᱱᱟ, ᱱᱚᱣᱟᱴᱟᱜ ᱫᱚ ᱪᱮᱫ ᱥᱩᱞᱟᱹᱠ ᱵᱚᱱ ᱢᱮᱛᱟᱣᱟᱜ ᱠᱟᱱᱟ? ᱟᱪᱪᱷᱟ, ᱱᱤᱭᱟᱹ ᱫᱚ ᱠᱟᱱᱟ ᱪᱷᱟᱯ ᱥᱩᱞᱟᱹᱠ᱾ ᱪᱷᱟᱯ ᱥᱩᱞᱟᱹᱠ ᱥᱮ ᱪᱷᱟᱯᱟ ᱥᱩᱞᱟᱹᱠ, ᱪᱷᱟᱯᱟ ᱥᱩᱞᱟᱹᱠ ᱡᱟᱦᱟᱱᱟᱜ᱾ ᱴᱷᱤᱠ, ᱚᱱᱟ ᱨᱮᱭᱟᱜ ᱵᱮᱣᱦᱟᱨ ᱦᱚᱸ ᱟᱵᱚ ᱱᱚᱰᱮ ᱯᱷᱳᱴᱳ ᱨᱮᱵᱚᱱ ᱧᱮᱞ ᱫᱟᱲᱮᱭᱟᱜ ᱠᱟᱱᱟ᱾ ᱚᱱᱟ ᱥᱟᱶ ᱥᱚᱸᱜᱮ ᱛᱮ ᱱᱚᱰᱮ ᱟᱨᱦᱚᱸ ᱢᱤᱫᱴᱟᱝ ᱢᱟᱞᱟ ᱵᱚᱱ ᱧᱮᱞᱮᱫ ᱠᱟᱱᱟ᱾ ᱱᱚᱣᱟ ᱢᱟᱞᱟ ᱫᱚ ᱪᱮᱫ ᱧᱩᱛᱩᱢ ᱠᱟᱱᱟ? ᱨᱩᱯᱟᱹ ᱨᱮᱭᱟᱜ ᱠᱟᱱᱟ, ᱡᱚᱛᱚ ᱜᱮᱵᱚᱱ ᱧᱮᱞᱮᱫ ᱠᱟᱱᱟ ᱱᱚᱣᱟ ᱫᱚ ᱨᱩᱯᱟᱹ ᱠᱟᱱᱟ᱾ ᱢᱟᱥᱞᱤ᱾ ᱵᱟᱝ, ᱪᱮᱫ ᱪᱚᱭ ᱞᱟᱹᱭ ᱠᱮᱫᱟᱹᱧ ᱢᱟᱞᱟ᱾ ᱢᱟᱥᱞᱤ ᱢᱟᱞᱟ᱾ ᱱᱚᱣᱟ ᱫᱚ ᱢᱟᱥᱞᱤ ᱢᱟᱞᱟ ᱠᱟᱱᱟ᱾ ᱦᱩᱭ ᱫᱟᱲᱮᱭᱟᱜᱼᱟ ᱡᱟᱦᱟᱸ ᱠᱚ ᱧᱩᱛᱩᱢ ᱟᱵᱚ ᱵᱚᱱ ᱞᱟᱹᱭᱮᱫ ᱠᱟᱱᱟ, ᱡᱚᱛᱚ ᱴᱚᱴᱷᱟ ᱨᱮ ᱱᱚᱣᱟ ᱨᱮᱭᱟᱜ ᱧᱩᱛᱩᱢ ᱵᱟᱝ ᱡᱩᱨᱤ ᱫᱟᱲᱮᱭᱟᱜᱼᱟ᱾ ᱮᱱᱛᱮ ᱨᱮᱦᱚᱸ ᱟᱵᱚ ᱚᱱᱟ ᱱᱚᱰᱮ ᱡᱟᱦᱟᱸ ᱪᱤᱛᱟᱹᱨ ᱵᱚᱱ ᱧᱮᱞᱮᱫ ᱠᱟᱱᱟ, ᱱᱚᱣᱟ ᱧᱮᱞ ᱠᱟᱛᱮ ᱟᱵᱚ ᱵᱚᱱ ᱵᱩᱡᱷᱟᱹᱣ ᱡᱚᱝᱟᱜ ᱢᱟ, ᱪᱮᱫᱟᱜ ᱥᱮ ᱢᱤᱢᱤᱫ ᱴᱚᱴᱷᱟ ᱨᱮ ᱢᱤᱢᱤᱫ ᱞᱮᱠᱟ ᱧᱩᱛᱩᱢ ᱟᱵᱚ ᱵᱚᱱ ᱢᱮᱛᱟᱣᱟᱜ ᱠᱟᱱᱟ᱾ ᱱᱚᱣᱟ ᱵᱚᱱ ᱧᱮᱞᱮᱫ ᱠᱟᱱ, ᱱᱚᱣᱟ ᱫᱚ ᱱᱤᱭᱟᱹ ᱦᱚᱸ ᱥᱟᱠᱚᱢ ᱠᱟᱱ ᱜᱮᱭᱟ ᱢᱤᱫ ᱨᱚᱠᱚᱢ᱾ ᱴᱷᱤᱠ, ᱚᱱᱟ ᱥᱟᱶ ᱥᱚᱸᱜᱮ ᱛᱮ ᱱᱚᱰᱮ ᱧᱮᱞᱚᱜᱚᱜ ᱠᱟᱱᱟ᱾ ᱴᱷᱤᱠ᱾ ᱛᱚᱲᱟ ᱟᱨ ᱟᱹᱱᱴᱤ᱾ ᱱᱚᱣᱟ ᱫᱚ ᱵᱟᱱᱟᱨ ᱜᱮ ᱟᱵᱚ ᱵᱚᱱ ᱵᱟᱲᱟᱭ ᱜᱮᱭᱟ, ᱱᱚᱣᱟ ᱫᱚ ᱡᱟᱸᱜᱟ ᱨᱮᱠᱚ ᱦᱚᱨᱚᱜᱟ᱾ ᱵᱤᱥᱮᱥ ᱠᱟᱭᱛᱮ ᱟᱵᱚ ᱱᱚᱜᱼᱚᱭ ᱡᱟᱦᱟᱸ ᱠᱚ ᱵᱚᱱ ᱧᱮᱞᱮᱫ ᱠᱟᱱ, ᱱᱚᱣᱟ ᱠᱚᱫᱚ ᱡᱚᱛᱚ ᱜᱮ ᱡᱟᱹᱥᱛᱤ ᱠᱷᱟᱱ ᱡᱟᱹᱥᱛᱤ ᱵᱟᱯᱞᱟ ᱵᱤᱦᱟᱹ ᱚᱠᱛᱮ ᱨᱮᱜᱮ ᱱᱚᱣᱟ ᱨᱮᱭᱟᱜ ᱵᱮᱣᱦᱟᱨ ᱧᱮᱞᱚᱜᱚᱜᱼᱟ᱾ ᱪᱮᱫᱟᱜ ᱥᱮ ᱟᱵᱚᱨᱮᱱ ᱡᱟᱦᱟᱸᱭ ᱚᱲᱟᱜ ᱨᱮ ᱢᱮᱱᱟᱜ ᱠᱚ ᱛᱟᱵᱚᱱ, ᱟᱵᱚᱨᱮᱱ ᱜᱚᱜᱚ ᱦᱚᱲ ᱠᱚ ᱥᱮ ᱠᱩᱲᱤ ᱦᱚᱯᱚᱱ ᱠᱚ, ᱡᱟᱹᱥᱛᱤ ᱠᱷᱟᱱ ᱡᱟᱹᱥᱛᱤ ᱱᱚᱣᱟ ᱵᱟᱯᱞᱟ ᱵᱤᱦᱟᱹ ᱚᱠᱛᱮ ᱨᱮᱜᱮ ᱥᱟᱡᱟᱣ ᱟᱠᱚ ᱟᱨ ᱥᱮᱠᱚ ᱱᱚᱣᱟ ᱠᱚ ᱞᱟᱫᱮᱭᱮᱫ ᱠᱟᱱᱟ᱾ ᱟᱪᱪᱷᱟ, ᱱᱚᱰᱮ ᱟᱨᱦᱚᱸ ᱵᱚᱱ ᱧᱮᱞᱮᱫ ᱠᱟᱱᱟ, ᱱᱚᱣᱟ ᱥᱩᱞᱟᱹᱠ ᱨᱮᱭᱟᱜ ᱧᱩᱛᱩᱢ ᱫᱚ ᱪᱮᱫ ᱠᱟᱱᱟ? ᱴᱟᱸᱜᱟ ᱥᱩᱞᱟᱹᱠ᱾ ᱴᱟᱸᱜᱟ ᱥᱩᱞᱟᱹᱠ᱾ ᱴᱷᱤᱠ᱾ ᱱᱚᱣᱟ ᱦᱚᱸ ᱥᱩᱫ ᱨᱮᱠᱚ ᱵᱮᱣᱦᱟᱨᱟ᱾ ᱟᱪᱪᱷᱟ, ᱱᱚᱰᱮ ᱟᱨᱦᱚᱸ ᱵᱚᱱ ᱧᱮᱞᱮᱫ ᱠᱟᱱᱟ, ᱠᱷᱟᱴᱚ ᱢᱟᱪᱷᱟ ᱥᱟᱠᱚᱢ ᱞᱮᱠᱟ ᱧᱮᱞᱚᱜ ᱠᱟᱱᱟ᱾ ᱢᱮᱱᱠᱷᱟᱱ ᱱᱚᱣᱟ ᱨᱮᱭᱟᱜ ᱦᱚᱸ ᱧᱩᱛᱩᱢ ᱯᱟᱥᱮᱡ ᱠᱷᱟᱱ ᱢᱮᱱᱟᱜᱼᱟ᱾ ᱱᱤᱛᱚᱜ ᱱᱩᱠᱩ ᱜᱤᱫᱽᱨᱟᱹ ᱩᱱᱟᱹᱜ ᱵᱟᱠᱚ ᱪᱮᱫ ᱟᱠᱟᱫᱟ, ᱮᱱᱛᱮ ᱨᱮᱦᱚᱸ ᱪᱮᱪᱮᱫ ᱵᱷᱮᱫ ᱨᱮ ᱦᱮᱱᱟᱜ ᱠᱚᱣᱟ᱾ ᱫᱟᱨᱟᱭ ᱠᱟᱱ ᱫᱤᱱ ᱯᱟᱥᱮᱡ ᱱᱚᱣᱟ ᱨᱮᱭᱟᱜ ᱡᱚᱛᱷᱟᱛ ᱧᱩᱛᱩᱢ ᱥᱮ ᱡᱚᱛᱷᱟᱛ ᱚᱠᱟ ᱡᱟᱭᱜᱟ ᱨᱮ ᱵᱮᱵᱚᱦᱟᱨ ᱦᱩᱭᱩᱜᱼᱟ, ᱚᱱᱟ ᱦᱚᱸᱠᱚ ᱞᱟᱹᱭ ᱫᱟᱲᱮᱭᱟᱵᱚᱱᱟ᱾ ᱚᱱᱟ ᱥᱟᱶ ᱥᱚᱸᱜᱮ ᱛᱮ ᱱᱚᱰᱮ ᱟᱨᱦᱚᱸ ᱵᱚᱱ ᱧᱮᱞ ᱮᱫᱟ, ᱱᱚᱣᱟ ᱦᱚᱸ ᱥᱟᱠᱚᱢ ᱠᱟᱱᱟ᱾ ᱟᱵᱚ ᱱᱚᱰᱮ ᱪᱤᱛᱟᱹᱨ ᱨᱮᱵᱚᱱ ᱧᱮᱞᱮᱫ ᱠᱟᱱᱟ ᱚᱠᱟ ᱡᱟᱭᱜᱟ ᱨᱮ ᱱᱚᱣᱟ ᱠᱚ ᱦᱚᱨᱚᱜᱟ, ᱱᱚᱣᱟ ᱫᱚ ᱛᱤ ᱨᱮᱠᱚ ᱦᱚᱨᱚᱜᱟ᱾ ᱟᱪᱪᱷᱟ, ᱚᱱᱟ ᱥᱟᱶ ᱥᱚᱸᱜᱮ ᱛᱮ ᱱᱚᱰᱮ ᱟᱨᱦᱚᱸ ᱢᱤᱫᱴᱟᱝ ᱢᱟᱞᱟ ᱵᱚᱱ ᱧᱮᱞ ᱮᱫᱟ᱾ ᱱᱚᱣᱟ ᱢᱟᱞᱟ ᱨᱮᱭᱟᱜ ᱧᱩᱛᱩᱢ ᱫᱚ? ᱢᱟᱞᱟ ᱨᱮᱭᱟᱜ ᱧᱩᱛᱩᱢ ᱫᱚ ᱴᱟᱸᱜᱟ᱾ ᱴᱟᱜᱟ᱾ ᱴᱟᱜᱟ᱾ ᱴᱟᱜᱟ ᱫᱚ ᱚᱱᱟ, ᱴᱟᱜᱟ ᱫᱚ ᱥᱩᱯᱩ ᱨᱮᱵᱚᱱ ᱦᱚᱨᱚᱜᱟ᱾ ᱢᱮᱱᱠᱷᱟᱱ ᱱᱚᱣᱟ ᱢᱟᱞᱟ ᱨᱮᱭᱟᱜ ᱧᱩᱛᱩᱢ ᱦᱚᱸ ᱢᱮᱱᱟᱜᱼᱟ ᱢᱤᱫᱴᱟᱝ᱾ ᱚᱱᱟ ᱦᱚᱸ ᱱᱩᱠᱩ ᱵᱟᱠᱚ ᱞᱟᱹᱭ ᱫᱟᱲᱮᱭᱟᱜ ᱠᱟᱱᱟ ᱱᱤᱛᱚᱜ᱾ ᱫᱟᱨᱟᱭ ᱠᱟᱱ ᱫᱤᱱ ᱱᱚᱣᱟ ᱪᱮᱫ ᱞᱟᱹᱜᱤᱫ ᱠᱚ ᱠᱩᱨᱩᱢᱩᱴᱩᱭᱟ, ᱟᱨ ᱥᱮ ᱟᱹᱰᱤ ᱚᱠᱚᱡ ᱡᱟᱭᱜᱟ ᱨᱮ ᱱᱚᱝᱠᱟᱱ ᱨᱟᱠᱷᱟ ᱫᱚᱦᱚ ᱵᱟᱠᱷᱚᱞ ᱵᱟᱹᱱᱩᱜᱼᱟ, ᱥᱮ ᱢᱮᱱᱟᱜ ᱨᱮᱦᱚᱸ ᱱᱚᱝᱠᱟᱱᱟᱜ ᱪᱮᱫ ᱞᱟᱹᱜᱤᱫ ᱥᱮ ᱧᱮᱞ ᱞᱟᱹᱜᱤᱫ ᱵᱟᱵᱚᱱ ᱠᱩᱨᱩᱢᱩᱴᱩᱭᱮᱫᱟ᱾ ᱟᱨ ᱥᱟᱹᱨᱤᱜᱮ ᱱᱚᱜᱼᱚᱭ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱱᱩᱠᱩ ᱜᱤᱫᱽᱨᱟᱹ ᱠᱚᱣᱟᱜ ᱨᱚᱲ ᱠᱷᱚᱱ ᱜᱮ ᱡᱮ ᱱᱚᱜᱼᱚᱭ ᱡᱮ ᱟᱫ ᱟᱠᱟᱱᱟ, ᱫᱟᱨᱟᱭ ᱠᱟᱱ ᱫᱤᱱ ᱥᱟᱹᱨᱤᱜᱮ ᱱᱚᱣᱟ ᱫᱚ ᱮᱠᱮᱱ ᱨᱟᱠᱷᱟ ᱫᱚᱦᱚ ᱵᱟᱠᱷᱚᱞ ᱨᱮᱜᱮ ᱛᱟᱦᱮᱱᱟ, ᱮᱴᱟᱜ ᱨᱮᱫᱚ ᱱᱚᱣᱟ ᱵᱮᱣᱦᱟᱨ ᱫᱚ ᱟᱵᱚ ᱫᱚ ᱵᱟᱵᱚᱱ ᱧᱟᱢᱟ ᱱᱟᱦᱟᱜ᱾ ᱱᱚᱜᱼᱚᱭ ᱵᱚᱱ ᱧᱮᱞᱮᱫ ᱠᱟᱱ, ᱱᱚᱣᱟ ᱨᱮᱭᱟᱜ ᱦᱚᱸ ᱧᱩᱛᱩᱢ ᱢᱮᱱᱟᱜᱼᱟ, ᱢᱮᱱᱠᱷᱟᱱ ᱱᱩᱠᱩ ᱵᱟᱝᱠᱚ ᱞᱟᱹᱭ ᱫᱟᱲᱮᱭᱟᱜ ᱠᱟᱱᱟ᱾ ᱟᱨ ᱱᱚᱣᱟ ᱨᱮᱭᱟᱜ ᱵᱮᱣᱦᱟᱨ ᱟᱵᱚ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱠᱚ ᱵᱮᱣᱦᱟᱨᱟ᱾ ᱚᱱᱟ ᱥᱟᱶ ᱥᱚᱸᱜᱮ ᱛᱮ ᱟᱵᱚ ᱱᱚᱰᱮ ᱵᱚᱱ ᱧᱮᱞᱮᱫ ᱠᱟᱱᱟ ᱢᱟᱞᱟ᱾ ᱱᱚᱣᱟ ᱨᱮᱭᱟᱜ ᱧᱩᱛᱩᱢ ᱦᱚᱸ ᱢᱮᱱᱟᱜᱼᱟ, ᱢᱮᱱᱠᱷᱟᱱ ᱱᱩᱠᱩ ᱜᱤᱫᱽᱨᱟᱹ ᱫᱚ ᱪᱮᱪᱮᱫ ᱨᱮ ᱢᱮᱱᱟᱜ ᱠᱚᱣᱟ, ᱚᱱᱟ ᱤᱭᱟᱹᱛᱮ ᱱᱤᱛᱚᱜ ᱱᱩᱱᱟᱹᱜ ᱦᱟᱹᱵᱤᱡ ᱵᱟᱝᱠᱚ ᱞᱟᱹᱭ ᱫᱟᱲᱮᱭᱟᱜ ᱠᱟᱱᱟ᱾ ᱪᱮᱫᱟᱜ ᱥᱮ ᱟᱵᱚᱣᱟᱜ ᱢᱤᱢᱤᱫᱴᱮᱡ ᱥᱟᱯᱟᱵ ᱢᱤᱢᱤᱫᱴᱮᱡ ᱧᱩᱛᱩᱢ ᱢᱮᱱᱟᱜ ᱛᱟᱵᱚᱱᱟ᱾ ᱱᱚᱜᱼᱚᱭ ᱡᱟᱦᱟᱸ ᱵᱚᱱ ᱧᱮᱞᱮᱫ ᱠᱟᱱ ᱱᱚᱣᱟ ᱦᱚᱸ ᱟᱵᱚ ᱱᱚᱣᱟ ᱞᱟᱦᱟᱨᱮ ᱟᱹᱰᱤ ᱟᱭᱢᱟ ᱵᱚᱱ ᱧᱮᱞ ᱟᱠᱟᱫᱟ᱾ ᱢᱮᱱᱠᱷᱟᱱ ᱱᱚᱣᱟ ᱦᱚᱸ ᱚᱱᱠᱟᱜᱮ, ᱢᱮᱱᱠᱷᱟᱱ ᱱᱚᱣᱟ ᱨᱮᱭᱟᱜ ᱧᱩᱛᱩᱢ ᱦᱚᱸ ᱢᱤᱫᱴᱮᱱ ᱡᱩᱫᱟᱹ ᱜᱮᱭᱟ᱾ ᱟᱨ ᱱᱚᱣᱟ ᱨᱮᱭᱟᱜ ᱡᱟᱦᱟᱸ ᱨᱮᱠᱚ ᱦᱚᱨᱚᱜᱟ, ᱪᱮᱫ ᱞᱮᱠᱟ ᱠᱚ ᱦᱚᱨᱚᱜᱟ, ᱚᱱᱟ ᱦᱚᱸ ᱟᱵᱚ ᱵᱚᱱ ᱧᱮᱞ ᱫᱟᱲᱮᱭᱟᱜ ᱠᱟᱱᱟ᱾ ᱤᱱᱟᱹ ᱠᱟᱛᱮ ᱱᱚᱰᱮ ᱟᱨᱦᱚᱸ ᱢᱟᱞᱟ ᱵᱚᱱ ᱧᱮᱞᱮᱫ ᱠᱟᱱᱟ᱾ ᱱᱚᱣᱟ ᱨᱮᱭᱟᱜ ᱢᱟᱞᱟ ᱦᱚᱸ, ᱱᱚᱣᱟ ᱢᱟᱞᱟ ᱨᱮᱭᱟᱜ ᱦᱚᱸ ᱧᱩᱛᱩᱢ ᱢᱮᱱᱟᱜ ᱛᱟᱵᱚᱱᱟ᱾ ᱟᱨ ᱱᱚᱣᱟ ᱢᱟᱞᱟ ᱢᱟᱱᱮ ᱜᱮ ᱟᱵᱚ ᱵᱚᱱ ᱵᱟᱰᱟᱭᱟ ᱦᱚᱴᱚᱜ ᱨᱮ ᱵᱮᱵᱚᱦᱟᱨᱚᱜᱼᱟ᱾ ᱟᱨ ᱱᱚᱜᱼᱚᱭ ᱡᱟᱦᱟᱸ ᱵᱚᱱ ᱧᱮᱞ ᱠᱮᱫ, ᱡᱟᱦᱟᱸᱭ ᱠᱚ ᱧᱩᱛᱩᱢ ᱵᱟᱝ ᱞᱟᱹᱭᱟᱹᱜᱚᱜ ᱠᱟᱱᱟ ᱥᱮ ᱱᱩᱠᱩ ᱜᱤᱫᱽᱨᱟᱹ ᱠᱚ ᱵᱟᱠᱚ ᱞᱟᱹᱭ ᱫᱟᱲᱮᱭᱟᱫᱟ, ᱠᱚᱢᱮᱱᱴ ᱛᱟᱞᱟᱛᱮ ᱵᱟᱲᱟᱭ ᱦᱚᱪᱚ ᱵᱚᱱ ᱯᱮ, ᱱᱚᱣᱟ ᱠᱚ ᱪᱮᱫ ᱪᱮᱫ ᱧᱩᱛᱩᱢ ᱠᱚ ᱢᱮᱛᱟᱣᱟᱜᱼᱟ᱾ ᱪᱮᱫᱟᱜ ᱡᱮ ᱢᱤᱢᱤᱫ ᱴᱚᱴᱷᱟ ᱨᱮ ᱢᱤᱢᱤᱫ ᱞᱮᱠᱟ ᱠᱚ ᱞᱟᱹᱭ ᱫᱟᱲᱮᱭᱟᱜᱼᱟ᱾ ᱱᱚᱣᱟ ᱨᱮᱭᱟᱜ ᱧᱩᱛᱩᱢ ᱢᱮᱱᱟᱜᱼᱟ, ᱡᱮᱞᱮᱠᱟ ᱡᱷᱟᱲᱠᱷᱚᱸᱰ ᱴᱚᱴᱷᱟ ᱡᱩᱫᱤ ᱵᱚᱱ ᱪᱟᱞᱟᱜᱼᱟ, ᱱᱚᱣᱟ ᱠᱚ ᱥᱟᱯᱟᱵ ᱜᱮ ᱢᱤᱫ ᱞᱮᱠᱟ ᱧᱩᱛᱩᱢ᱾ ᱟᱨᱦᱚᱸ ᱡᱩᱫᱤ ᱱᱚᱣᱟ ᱟᱵᱚ ᱵᱚᱱ ᱪᱟᱞᱟᱜᱼᱟ ᱩᱲᱤᱥᱥᱟ ᱱᱟᱠᱷᱟ, ᱩᱲᱤᱥᱥᱟ ᱱᱟᱠᱷᱟ ᱦᱚᱸ ᱱᱚᱣᱟ ᱨᱮᱭᱟᱜ ᱧᱩᱛᱩᱢ ᱯᱟᱥᱮᱡ ᱡᱩᱫᱟᱹ ᱦᱩᱭ ᱫᱟᱲᱮᱭᱟᱜᱼᱟ᱾ ᱟᱨ ᱥᱮ ᱢᱮᱫᱽᱱᱤᱯᱩᱨ, ᱵᱟᱸᱠᱩᱲᱟ, ᱯᱩᱨᱩᱞᱤᱭᱟᱹ, ᱡᱷᱟᱲᱜᱨᱟᱢ, ᱱᱚᱣᱟ ᱠᱚᱨᱮ ᱵᱚᱱ ᱪᱟᱞᱟᱣ ᱞᱮᱱᱠᱷᱟᱱ ᱱᱚᱣᱟ ᱠᱚᱨᱮ ᱦᱚᱸ ᱱᱚᱣᱟ ᱠᱚᱨᱮᱱᱟᱜ ᱧᱩᱛᱩᱢ ᱦᱩᱭ ᱫᱟᱲᱮᱭᱟᱜᱼᱟ ᱡᱩᱫᱟᱹ ᱡᱩᱫᱟᱹ ᱜᱮᱭᱟ᱾ ᱟᱫᱚ ᱮᱸᱰᱮᱠᱷᱟᱱ ᱢᱤᱢᱤᱫ ᱴᱚᱴᱷᱟ ᱨᱮᱱ ᱜᱮ ᱟᱵᱚ ᱱᱚᱣᱟ ᱠᱚᱢᱮᱱᱴ ᱛᱟᱞᱟᱛᱮ ᱵᱟᱲᱟᱭ ᱦᱚᱪᱚᱧ ᱛᱟᱵᱚᱱ ᱯᱮ, ᱱᱚᱣᱟ ᱨᱮᱭᱟᱜ ᱪᱮᱫ ᱪᱮᱫ ᱧᱩᱛᱩᱢ ᱠᱟᱱᱟ᱾ ᱮᱸᱰᱮᱠᱷᱟᱱ ᱟᱹᱰᱤ ᱢᱟᱨᱟᱝ ᱩᱯᱠᱟᱹᱨ ᱦᱩᱭᱩᱜᱼᱟ᱾ ᱢᱟ ᱮᱸᱰᱮᱠᱷᱟᱱ ᱛᱤᱦᱤᱧ ᱱᱚᱜᱼᱚᱭ ᱱᱩᱠᱩ ᱠᱚ ᱜᱚᱲᱚ ᱠᱟᱣᱫᱤᱧ, ᱱᱩᱠᱩ ᱜᱤᱫᱽᱨᱟᱹ ᱠᱚᱦᱚᱸ ᱟᱹᱰᱤ ᱟᱹᱰᱤ ᱥᱟᱨᱦᱟᱣ᱾ ᱟᱨ ᱠᱮᱢᱮᱨᱟ ᱨᱮ ᱯᱚᱨᱮᱥ ᱥᱚᱨᱮᱱ ᱢᱮᱱᱟᱭ, ᱱᱩᱭ ᱦᱚᱸ ᱟᱹᱰᱤ ᱟᱹᱰᱤ ᱥᱟᱨᱦᱟᱣ᱾ ᱫᱟᱨᱟᱭ ᱠᱟᱱ ᱵᱷᱤᱰᱤᱭᱳ ᱞᱟᱹᱜᱤᱫ ᱛᱟᱺᱜᱤ ᱨᱮᱵᱚᱱ ᱛᱟᱦᱮᱱ ᱢᱟ᱾ ᱱᱚᱝᱠᱟ ᱜᱮ ᱟᱨᱦᱚᱸ ᱥᱚᱢᱟᱡᱽ ᱨᱮ ᱡᱟᱦᱟᱸ ᱠᱚᱫᱚ ᱟᱫᱚᱜ ᱠᱟᱱ ᱛᱟᱵᱚᱱᱟ, ᱞᱟᱦᱟᱛᱮ ᱛᱟᱦᱮᱸ ᱠᱟᱱ ᱛᱟᱵᱚᱱᱟ, ᱢᱮᱱᱠᱷᱟᱱ ᱱᱤᱛᱚᱜ ᱵᱟᱹᱭ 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 ᱛᱮ ᱟᱫᱚᱜ ᱠᱟᱱᱟ᱾ ᱪᱮᱫᱟᱜ ᱥᱮ ᱱᱤᱛᱚᱜ ᱫᱚ ᱟᱹᱰᱤ ᱢᱚᱡᱽ ᱡᱤᱱᱤᱥ ᱢᱤᱫᱴᱮᱱ ᱵᱚᱱ ᱪᱮᱫ ᱠᱟᱫᱟ, ᱡᱟᱦᱟᱸ ᱫᱚᱵᱚᱱ ᱢᱮᱛᱟᱜ ᱠᱟᱱᱟ ᱵᱤᱥᱟᱞ, ᱢᱮᱱᱫᱚ ᱱᱚᱠᱚᱞ᱾ ᱮᱴᱟᱜ ᱠᱚᱣᱟᱜ ᱧᱮᱞᱛᱮ ᱟᱹᱰᱤ ᱩᱥᱟᱹᱨᱟ ᱚᱱᱟ ᱵᱚᱱ ᱟᱯᱱᱟᱨᱮᱫ ᱠᱟᱱᱟ ᱟᱨ ᱟᱯᱱᱟᱨ ᱢᱮᱱ ᱠᱟᱛᱮᱫ ᱵᱚᱱ ᱟᱯᱱᱟᱨ ᱞᱮᱠᱟ ᱵᱚᱱ ᱪᱟᱞᱟᱣ ᱵᱮᱱᱟᱣᱮᱫ ᱠᱟᱱᱟ᱾ ᱱᱚᱣᱟ ᱠᱚᱫᱚ ᱟᱵᱚ ᱚᱱᱟ ᱞᱮᱠᱟ ᱪᱟᱞᱟᱜ ᱞᱟᱦᱟᱨᱮ ᱟᱵᱚ ᱵᱚᱱ ᱠᱷᱚᱸᱫᱽᱨᱚᱱ ᱢᱟ, ᱟᱵᱚᱣᱟᱜ ᱱᱚᱣᱟ ᱥᱚᱢᱟᱡᱽ ᱥᱚᱸᱜᱮ ᱛᱮ ᱱᱚᱣᱟ ᱠᱚ ᱡᱚᱯᱲᱟᱣ ᱛᱟᱦᱮᱸ ᱠᱟᱱᱟ ᱥᱮ ᱵᱟᱝ᱾ ᱱᱚᱣᱟ ᱠᱚ ᱡᱚᱛᱚ ᱠᱷᱚᱸᱫᱽᱨᱚᱱ ᱠᱟᱛᱮᱫ ᱜᱮ ᱥᱮ ᱵᱟᱰᱟᱭ ᱠᱟᱛᱮᱫ ᱜᱮ, ᱥᱮ ᱵᱟᱵᱚᱱ ᱵᱟᱰᱟᱭ ᱠᱷᱟᱱ ᱡᱟᱦᱟᱸᱭ ᱠᱚ ᱵᱟᱰᱟᱭ ᱛᱟᱵᱚᱱᱟ ᱩᱱᱠᱩ ᱴᱷᱮᱱ ᱠᱷᱚᱱ ᱵᱟᱰᱟᱭ ᱠᱟᱛᱮᱫ ᱚᱱᱟ ᱵᱚᱱ ᱪᱟᱞᱟᱣ ᱵᱟᱱᱟᱣ ᱢᱟ ᱥᱮ ᱦᱮᱸ ᱵᱟᱛᱟᱣ ᱟᱵᱚᱱ᱾ ᱢᱟ ᱮᱸᱰᱮᱠᱷᱟᱱ ᱥᱟᱱᱟᱢ ᱠᱚᱜᱮ ᱟᱨ ᱢᱤᱫ ᱫᱚᱢ ᱡᱚᱦᱟᱨ ᱵᱟᱲᱟᱭ ᱦᱚᱪᱚ ᱠᱟᱛᱮᱫ ᱛᱮᱦᱮᱧᱟᱜ ᱱᱚᱣᱟ ᱵᱷᱤᱰᱤᱭᱳ ᱫᱚ ᱢᱩᱪᱟᱹᱫ ᱦᱩᱭᱩᱜ ᱠᱟᱱᱟ᱾ ᱫᱟᱨᱟᱭ ᱠᱟᱱ ᱵᱷᱤᱰᱤᱭᱳ ᱞᱟᱹᱜᱤᱫ ᱛᱮ ᱛᱟᱺᱜᱤ ᱨᱮᱵᱚᱱ ᱛᱟᱦᱮᱱ ᱢᱟ᱾ ᱢᱟ ᱮᱸᱰᱮᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾ ᱡᱚᱦᱟᱨ᱾